ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱵᱷᱟᱨᱚᱛ ᱫᱤᱥᱚᱢ ᱛᱟᱞᱟᱨᱮ ᱟᱹᱫᱤᱵᱟᱹᱥᱤ ᱠᱚ ᱱᱤᱛᱚᱜ ᱥᱮᱯᱷ ᱵᱟᱹᱱᱩᱜ ᱠᱚᱣᱟ᱾ ᱥᱟᱹᱨᱤ ᱠᱟᱛᱷᱟᱧ ᱞᱟᱹᱭᱮᱫᱼᱟ᱾ ᱡᱩᱫᱤ ᱦᱚᱸ ᱛᱮᱦᱮᱧ ᱵᱟᱝ ᱵᱚᱱ ᱴᱷᱤᱠᱟᱹ ᱫᱟᱲᱮᱭᱟᱜ ᱠᱟᱱᱟ, ᱟᱨ ᱠᱤᱪᱷᱩ ᱵᱚᱪᱷᱚᱨ ᱵᱷᱤᱛᱤᱨ ᱨᱮ ᱡᱷᱚᱛᱚ ᱦᱚᱲ ᱵᱚᱱ ᱴᱷᱤᱠᱟᱹ ᱫᱟᱲᱮᱭᱟᱜᱼᱟ᱾ ᱵᱷᱟᱨᱚᱛ ᱫᱤᱥᱚᱢ ᱛᱟᱞᱟᱨᱮ ᱟᱹᱫᱤᱵᱟᱹᱥᱤ ᱠᱚ ᱥᱮᱯᱷ ᱵᱟᱹᱱᱩᱜ ᱵᱚᱱᱟ, ᱡᱩᱫᱤ ᱱᱩᱭ ᱥᱚᱨᱠᱟᱨᱮ ᱛᱟᱦᱮᱱᱟ᱾ ᱱᱤᱛ ᱡᱟᱦᱟᱸᱭ ᱟᱵᱚ ᱯᱨᱚᱫᱷᱟᱱ ᱢᱚᱱᱛᱨᱤ ᱢᱮᱱᱟᱭ ᱠᱟᱫᱮ, ᱱᱩᱭ ᱥᱚᱨᱠᱟᱨ ᱪᱮᱫ ᱮ ᱪᱤᱠᱟᱹᱭᱮᱫᱼᱟᱭ? ᱟᱹᱫᱤᱵᱟᱹᱥᱤ ᱱᱮᱛᱟ ᱢᱚᱱᱛᱨᱤ ᱵᱮᱱᱟᱣᱮᱫ ᱠᱚᱛᱮ ᱟᱹᱫᱤᱵᱟᱹᱥᱤᱭᱟᱜ ᱡᱟᱭᱜᱟ ᱜᱮ ᱨᱮᱡᱮᱫ ᱠᱚᱣᱟᱭ᱾ ᱡᱟᱦᱟᱸ ᱞᱮᱠᱟ ᱟᱵᱚᱭᱤᱡ ᱨᱟᱥᱴᱨᱚᱯᱚᱛᱤ ᱫᱚ ᱟᱹᱫᱤᱵᱟᱹᱥᱤ ᱠᱩᱲᱤ ᱠᱟᱱᱟᱭ, ᱢᱚᱦᱟᱢᱚᱦᱤᱢ ᱨᱟᱥᱴᱨᱚᱯᱚᱛᱤ ᱫᱨᱚᱯᱚᱫᱤ ᱢᱩᱨᱢᱩ᱾ ᱟᱪᱪᱷᱟ, ᱯᱩᱭᱞᱩ ᱩᱲᱤᱥᱥᱟ ᱠᱷᱚᱱᱤᱧ ᱮᱛᱚᱦᱚᱵᱮᱜᱼᱟ, ᱤᱧ ᱩᱲᱤᱥᱥᱟ ᱨᱤᱱᱤᱡ ᱠᱟᱹᱱᱟᱹᱧ᱾ ᱩᱲᱤᱥᱥᱟ ᱨᱮᱱᱟᱜ ᱢᱤᱫᱴᱟᱝ ᱪᱤᱛᱟᱹᱨᱤᱧ ᱧᱮᱞ ᱦᱚᱪᱚᱭᱮᱫ ᱯᱮ ᱛᱟᱵᱚᱱᱟ᱾ ᱢᱟᱱᱮ ᱱᱤᱛᱚᱜ ᱟᱹᱫᱤᱵᱟᱹᱥᱤ ᱚᱸᱰᱮ ᱠᱚ ᱨᱟᱨᱟᱜ ᱠᱟᱱᱟ, ᱱᱚᱣᱟ ᱠᱷᱟᱹᱛᱤᱨ ᱠᱚ ᱨᱟᱨᱟᱜ ᱠᱟᱱᱟ, ᱡᱟᱭᱜᱟ ᱠᱚ ᱨᱮᱡ ᱦᱚᱪᱚᱜ ᱠᱟᱱᱟ᱾ ᱡᱟᱦᱟᱸ ᱡᱟᱭᱜᱟ ᱨᱮ ᱟᱠᱚ ᱠᱚ ᱛᱟᱦᱮᱸ ᱠᱟᱱᱟ, ᱚᱸᱰᱮ ᱠᱷᱚᱡ ᱠᱚ ᱞᱟᱜᱟ ᱦᱚᱪᱚᱜ ᱠᱟᱱᱟ, ᱚᱱᱟ ᱡᱟᱭᱜᱟ ᱠᱳᱢᱯᱟᱱᱤ ᱠᱚ ᱦᱟᱛᱟᱣ ᱠᱟᱜᱼᱟ᱾ ᱯᱩᱞᱤᱥ ᱯᱨᱚᱥᱟᱥᱚᱱ ᱠᱚ ᱦᱤᱡᱩᱜ ᱠᱟᱱᱟ, ᱥᱤᱢ ᱥᱩᱠᱨᱤ ᱰᱟᱹᱝᱨᱤ ᱢᱮᱨᱚᱢ ᱞᱮᱠᱟ ᱫᱟᱞᱮᱫ ᱠᱚᱣᱟ ᱠᱚ ᱩᱱᱠᱩ ᱟᱹᱫᱤᱵᱟᱹᱥᱤ᱾ ᱟᱨ ᱠᱚ ᱢᱮᱛᱟᱣ ᱠᱟᱱᱟ, "ᱥᱟᱦᱟᱜ ᱯᱮ ᱞᱚᱜᱚᱱ, ᱱᱚᱰᱮ ᱫᱚ ᱟᱞᱚ ᱯᱮ ᱛᱟᱦᱮᱱᱟ᱾" ᱱᱚᱣᱟ ᱫᱚ ᱚᱠᱟ ᱞᱮᱠᱟᱱ ᱥᱤᱥᱴᱮᱢ ᱵᱚᱭᱦᱟ? ᱱᱚᱣᱟ ᱢᱟ ᱵᱨᱤᱴᱤᱥ ᱥᱟᱥᱚᱱ ᱠᱷᱚᱱ ᱦᱚᱸ ᱵᱟᱹᱲᱛᱤᱭᱮᱱᱟ᱾ ᱵᱨᱤᱴᱤᱥ ᱡᱟᱦᱟᱸ ᱛᱤᱱ ᱚᱠᱛᱚ ᱤᱝᱨᱮᱡᱽ ᱠᱚ ᱛᱟᱦᱮᱸ ᱠᱟᱱᱟ, ᱩᱱᱟᱹᱜ ᱫᱚ ᱯᱟᱞᱮ ᱵᱟᱠᱚ ᱫᱟᱫᱟᱞ ᱛᱟᱦᱮᱸᱫ, ᱩᱱᱟᱹᱜ ᱫᱚ ᱯᱟᱞᱮ ᱵᱟᱠᱚ ᱥᱳᱥᱚᱱ ᱦᱚᱪᱚᱜ ᱛᱟᱦᱮᱸᱫ ᱟᱵᱚᱨᱮᱱ ᱦᱚᱲ᱾ ᱱᱤᱛ ᱡᱟᱦᱟᱸ ᱞᱮᱠᱟ ᱟᱹᱫᱤᱵᱟᱹᱥᱤ ᱟᱵᱚ ᱵᱚᱱ ᱥᱳᱥᱚᱱ ᱦᱚᱪᱚᱜ ᱠᱟᱱᱟ᱾ ᱵᱨᱤᱴᱤᱥ ᱥᱟᱹᱨᱤ ᱜᱮᱠᱚ ᱩᱴᱷᱟᱹᱭᱮᱱᱟ, ᱵᱷᱟᱨᱚᱛ ᱥᱣᱟᱫᱷᱤᱱ ᱮᱱᱟ 1947 ᱢᱚᱥᱤᱦᱟ ᱨᱮ, ᱢᱮᱱᱠᱷᱟᱱ ᱵᱨᱤᱴᱤᱥ ᱨᱮᱱᱟᱜ ᱨᱩᱞ ᱚᱠᱟ, ᱚᱱᱟ ᱫᱚ ᱱᱤᱛ ᱫᱷᱟᱹᱵᱤᱡ ᱢᱮᱱᱟᱜ ᱜᱮᱭᱟ᱾ ᱟᱹᱫᱤᱵᱟᱹᱥᱤ ᱠᱚᱫᱚ ᱤᱱᱠᱟᱹ ᱜᱮ ᱱᱤᱛ ᱫᱷᱟᱹᱵᱤᱡ ᱦᱚᱸᱵᱚᱱ ᱥᱟᱥᱚᱱ ᱦᱚᱪᱚᱜ ᱠᱟᱱ ᱜᱮᱭᱟ, ᱱᱤᱛ ᱫᱷᱟᱹᱵᱤᱡ ᱦᱚᱸ ᱦᱚᱞᱚ ᱠᱚᱪᱚ ᱨᱮ ᱦᱚᱭᱨᱟᱱᱚᱜ ᱠᱟᱱ ᱜᱮᱭᱟ ᱵᱚᱱ᱾ ᱱᱚᱣᱟ ᱦᱩᱭᱱᱟ ᱩᱲᱤᱥᱥᱟ ᱨᱮᱱᱟᱜ ᱚᱠᱟ ᱞᱮᱠᱟ ᱠᱚ ᱯᱨᱚᱴᱮᱥᱴ ᱮᱜᱼᱟ, ᱚᱱᱟ ᱪᱤᱛᱟᱹᱨᱤᱧ ᱧᱮᱞ ᱦᱚᱪᱚ ᱠᱮᱫ ᱯᱮ ᱛᱟᱵᱚᱱᱟ᱾ ᱱᱤᱛᱚᱜ ᱵᱚᱱ ᱥᱮᱱᱚᱜᱼᱟ ᱢᱚᱫᱽᱫᱷᱚ ᱯᱨᱚᱫᱮᱥ᱾ ᱟᱪᱪᱷᱟ, ᱚᱸᱰᱮ ᱦᱚᱸ ᱱᱩᱭ ᱥᱚᱨᱠᱟᱨ ᱜᱮ ᱢᱮᱱᱟᱭ, ᱚᱸᱰᱮᱱᱟᱜ ᱥᱤᱪᱩᱭᱮᱥᱚᱱ ᱦᱚᱸ ᱥᱚᱢᱟᱱ, ᱚᱸᱰᱮ ᱦᱚᱸ ᱡᱟᱭᱜᱟ ᱠᱚᱠᱚ ᱨᱮᱡ ᱦᱚᱪᱚᱜ ᱠᱟᱱᱟ᱾ ᱚᱸᱰᱮ ᱦᱚᱸ ᱚᱠᱚᱭ ᱠᱚ ᱨᱮᱡ ᱦᱚᱪᱚᱜ ᱠᱟᱱᱟ? ᱟᱹᱫᱤᱵᱟᱹᱥᱤ᱾ ᱟᱪᱪᱷᱟ, ᱟᱹᱫᱤᱵᱟᱹᱥᱤ ᱜᱮ ᱪᱮᱫ ᱠᱷᱟᱹᱛᱤᱨ ᱠᱚ ᱴᱟᱨᱜᱮᱴ ᱮᱫ ᱠᱚᱣᱟ? ᱱᱚᱣᱟ ᱤᱧ ᱵᱟᱹᱧ ᱵᱩᱡᱷᱟᱹᱣ ᱫᱟᱲᱮᱭᱟᱜ ᱠᱟᱱᱟ᱾ ᱦᱚᱸ, ᱮᱴᱟᱜ ᱠᱚᱠᱚ ᱨᱮᱡ ᱦᱚᱪᱚ ᱠᱚ ᱠᱷᱟᱱ ᱚᱱᱟ ᱢᱮᱱᱛᱮ, ᱢᱮᱱᱠᱷᱟᱱ ᱟᱹᱫᱤᱵᱟᱹᱥᱤ ᱜᱮᱠᱚ ᱴᱟᱨᱜᱮᱴ ᱦᱚᱪᱚᱜ ᱠᱟᱱᱟ, ᱟᱹᱫᱤᱵᱟᱹᱥᱤ ᱜᱮᱠᱚ ᱞᱟᱜᱟ ᱦᱚᱪᱚᱜ ᱠᱟᱱᱟ᱾ ᱚᱸᱰᱮᱱ ᱠᱚ ᱠᱩᱲᱤ ᱦᱚᱯᱚᱱ ᱠᱚ ᱪᱮᱫ ᱠᱚ ᱪᱤᱠᱟᱹ ᱠᱮᱜᱼᱟ? ᱡᱟᱭᱜᱟ ᱢᱟᱠᱚ ᱤᱫᱤᱭᱮᱜᱼᱟ ᱥᱚᱨᱠᱟᱨ, ᱟᱫᱚ ᱪᱮᱫ ᱞᱮ ᱪᱤᱠᱟᱹᱭᱟ? ᱫᱮ ᱜᱩᱡᱩᱜ ᱟᱞᱮ, ᱨᱟᱯᱟᱜ ᱞᱮᱯᱮ᱾ ᱯᱩᱨᱟᱹ ᱠᱚ ᱜᱤᱛᱤᱡ ᱮᱱᱟ ᱦᱟᱱᱮ ᱞᱟᱝ ᱯᱩᱨᱟᱹ ᱢᱟᱲᱜᱷᱟᱴᱤ ᱵᱮᱱᱟᱣ ᱥᱟᱱᱟ ᱠᱮᱫ ᱠᱚᱣᱟ᱾ ᱱᱚᱰᱮ ᱜᱮᱞᱮ ᱜᱩᱡᱩᱜᱼᱟ, ᱱᱚᱰᱮ ᱜᱮ ᱨᱟᱯᱟᱜ ᱞᱮᱯᱮ, ᱟᱫᱚ ᱪᱮᱫᱟᱜ ᱞᱮ ᱥᱟᱦᱟᱜᱼᱟ? ᱦᱚᱴᱚᱜ ᱠᱚᱨᱮ ᱵᱟᱵᱮᱨ ᱠᱚ ᱟᱠᱟᱱᱟ, ᱯᱷᱟᱹᱥᱤ ᱞᱮᱯᱮ ᱜᱩᱡᱩᱜᱼᱟ, ᱮᱱᱛᱮ ᱨᱮᱦᱚᱸ ᱱᱚᱣᱟ ᱡᱟᱭᱜᱟ ᱵᱟᱞᱮ ᱵᱟᱹᱜᱤᱭᱟ᱾ ᱛᱚ ᱱᱚᱜᱼᱚ ᱱᱚᱝᱠᱟ ᱥᱤᱪᱩᱭᱮᱥᱚᱱ ᱚᱠᱟ ᱨᱮᱱᱟᱜ ᱪᱟᱞᱟᱜ ᱠᱟᱱᱟ ᱱᱤᱛᱚᱜ? ᱢᱚᱫᱽᱫᱷᱚ ᱯᱨᱚᱫᱮᱥ ᱨᱮᱱᱟᱜ ᱪᱟᱞᱟᱜ ᱠᱟᱱᱟ᱾ ᱚᱸᱰᱮ ᱦᱚᱸ ᱟᱹᱫᱤᱵᱟᱹᱥᱤ ᱠᱚ ᱴᱟᱨᱜᱮᱴ ᱦᱤᱡᱩᱜ ᱠᱟᱱᱟ, ᱩᱲᱤᱥᱥᱟ ᱨᱮᱦᱚᱸ ᱟᱹᱫᱤᱵᱟᱹᱥᱤ ᱠᱚ ᱴᱟᱨᱜᱮᱴ ᱦᱤᱡᱩᱜ ᱠᱟᱱᱟ, ᱢᱚᱫᱽᱫᱷᱚ ᱯᱨᱚᱫᱮᱥ ᱨᱮᱦᱚᱸ, ᱚᱸᱰᱮ ᱦᱚᱸ ᱟᱹᱫᱤᱵᱟᱹᱥᱤ ᱠᱚ ᱴᱟᱨᱜᱮᱴ ᱦᱤᱡᱩᱜ ᱠᱟᱱᱟ᱾ ᱟᱨ ᱢᱚణᱤᱯᱩᱨ ᱨᱮᱱᱟᱜ ᱠᱟᱛᱷᱟ ᱢᱟ ᱵᱟᱝ ᱞᱟᱹᱭ ᱞᱮᱠᱷᱟᱱ ᱜᱟᱱᱚᱜᱼᱟ᱾ ᱢᱚణᱤᱯᱩᱨ ᱠᱟᱛᱷᱟ ᱢᱟ ᱯᱮ ᱥᱮᱨᱢᱟ, ᱵᱟᱨ ᱥᱮᱨᱢᱟ ᱜᱟᱱ ᱦᱩᱭᱱᱟ, ᱠᱚᱱᱴᱤᱱᱤᱭᱩ ᱱᱤᱭᱩᱡᱽ ᱪᱮᱱᱮᱞ ᱠᱚᱨᱮ ᱦᱤᱡᱩᱜ ᱠᱟᱱᱟ ᱟᱨ ᱵᱟᱝ ᱥᱳᱥᱟᱞ ᱢᱤᱰᱤᱭᱟ ᱠᱚᱨᱮ ᱯᱮ ᱧᱮᱞᱮᱜᱼᱟ, ᱤᱧ ᱦᱚᱸ ᱵᱷᱤᱰᱤᱭᱳ ᱠᱚᱧ ᱵᱮᱱᱟᱣ ᱠᱟᱜᱼᱟ᱾ ᱚᱱᱟ ᱵᱟᱨᱮᱛᱮ ᱚᱠᱚᱭ ᱦᱚᱸ ᱢᱟᱱᱮ ᱵᱟᱠᱚ ᱨᱚᱯᱚᱲᱟ, ᱱᱮᱛᱟ ᱢᱚᱱᱛᱨᱤ ᱫᱚ ᱚᱱᱟ ᱵᱟᱨᱮ ᱛᱮᱫᱚ ᱵᱟᱠᱚ ᱰᱤᱥᱠᱟᱥᱟ᱾ ᱪᱮᱫ ᱠᱷᱟᱹᱛᱤᱨ ᱢᱚণᱤᱯᱩᱨ ᱨᱮ ᱱᱚᱝᱠᱟ ᱦᱩᱭᱩᱜ ᱠᱟᱱᱟ, ᱪᱮᱫᱟᱜ ᱵᱚᱱ ᱱᱚᱝᱠᱟ ᱠᱮᱫ ᱠᱚᱣᱟ, ᱪᱤᱠᱟᱹᱛᱮ ᱥᱚᱢᱟᱫᱷᱟᱱ ᱦᱩᱭ ᱫᱟᱲᱮᱭᱟᱜᱼᱟ, ᱪᱮᱫ ᱦᱚᱸ ᱵᱟᱝ᱾ ᱪᱮᱫ ᱮᱢ ᱢᱮᱛᱟᱭᱟ? ᱥᱚᱨᱠᱟᱨ ᱵᱷᱟᱹᱭ ᱡᱟᱦᱟᱸ ᱪᱮᱛᱟᱱ ᱠᱷᱚᱱ ᱚᱨᱰᱟᱨ ᱦᱤᱡᱩᱜ ᱠᱟᱱᱟ, ᱠᱟᱛᱷᱟ ᱦᱩᱭᱩᱜ ᱠᱟᱱᱟ ᱱᱚᱜᱼᱚᱭ ᱚᱸᱰᱮᱱᱟᱜ ᱥᱤᱪᱩᱭᱮᱥᱚᱱ ᱱᱚᱝᱠᱟ ᱠᱟᱱᱟ, ᱴᱨᱟᱭᱵᱟᱞ ᱱᱚᱱ ᱴᱨᱟᱭᱵᱟᱞ ᱵᱷᱤᱛᱤᱨ ᱨᱮ ᱱᱤᱛᱚᱜ ᱠᱚ ᱛᱟᱯᱟᱢ ᱦᱚᱪᱚᱭᱮᱫ ᱠᱚᱣᱟ, ᱜᱩᱴ ᱜᱩᱴ ᱡᱟᱹᱛᱤ ᱫᱷᱚᱨᱚᱢ ᱤᱫᱤ ᱠᱟᱛᱮ ᱠᱚ ᱛᱟᱯᱟᱢ ᱦᱚᱪᱚᱭᱮᱫ ᱠᱚᱣᱟ᱾ ᱟᱹᱰᱤ ᱵᱷᱚᱭᱟᱱᱚᱠ ᱛᱟᱯᱟᱢ, ᱵᱟᱱᱫᱩᱠ ᱠᱚᱛᱮ ᱠᱚ ᱴᱷᱩᱭᱮᱫ ᱠᱚᱣᱟ᱾ ᱟᱨ ᱱᱚᱣᱟ ᱠᱷᱟᱹᱛᱤᱨ ᱡᱟᱦᱟᱸ ᱴᱨᱟᱭᱵᱟᱞ ᱠᱚ ᱛᱟᱦᱮᱸ ᱠᱟᱱᱟ, ᱩᱱᱠᱩ ᱫᱚ ᱦᱟᱸᱜ ᱠᱷᱨᱤᱥᱴᱟᱱ ᱫᱷᱚᱨᱚᱢ ᱨᱮᱱ ᱠᱚ ᱛᱟᱦᱮᱸ ᱠᱟᱱᱟ᱾ ᱡᱟᱦᱟᱸ ᱱᱚᱱ ᱴᱨᱟᱭᱵᱟᱞ ᱠᱚ ᱛᱟᱦᱮᱸ ᱠᱟᱱᱟ, ᱩᱱᱠᱩ ᱱᱤᱛᱚᱜ ᱴᱨᱟᱭᱵᱟᱞ ᱠᱚ ᱜᱷᱳᱥᱤᱛ ᱠᱟᱜ ᱠᱚᱣᱟ᱾ ᱢᱟ ᱪᱟᱢᱲᱟᱣ ᱢᱮ᱾ ᱩᱱᱠᱩ ᱦᱚᱸᱠᱚ ᱴᱨᱟᱭᱵᱟᱞ ᱠᱮᱫ ᱠᱚᱣᱟ᱾ ᱟᱫᱚ ᱟᱵᱚ ᱫᱷᱚᱨᱟ ᱡᱚ ᱴᱨᱟᱭᱵᱟᱞ, ᱟᱵᱚ ᱫᱷᱚᱨᱟ ᱡᱚ ᱮᱥᱴᱤ ᱠᱚᱢᱤᱭᱩᱱᱤᱴᱤ ᱛᱮᱵᱚᱱ ᱥᱮᱱᱚᱜ ᱠᱟᱱᱟ, ᱟᱵᱚ ᱮᱥᱴᱤ ᱠᱳᱴᱟ ᱵᱚᱱ ᱧᱟᱢᱮᱜᱼᱟ᱾ ᱛᱚ ᱮᱴᱟᱜ ᱠᱚ ᱚᱠᱚᱭ ᱵᱟᱠᱚ ᱮᱥᱴᱤᱭᱟ, ᱩᱱᱠᱩ ᱦᱚᱸ ᱡᱩᱫᱤ ᱠᱚ ᱮᱥᱴᱤ ᱜᱚᱫ ᱠᱟᱠᱚᱣᱟ, ᱛᱚ ᱨᱟᱹᱜᱤᱢ ᱵᱩᱡᱷᱟᱹᱣᱟ ᱥᱮ ᱵᱟᱝ? ᱭᱟ, ᱩᱱᱤ ᱠᱤᱥᱟᱹᱬ ᱦᱚᱲ ᱦᱚᱸᱢ ᱮᱥᱴᱤ ᱠᱟᱱᱟ, ᱟᱨ ᱟᱞᱮ ᱟᱹᱫᱤᱵᱟᱹᱥᱤ ᱦᱚᱲ ᱮᱥᱴᱤ ᱴᱷᱤᱠ ᱜᱮᱭᱟ, ᱠᱤᱥᱟᱹᱬ ᱦᱚᱲ ᱦᱚᱸ ᱩᱱᱠᱩ ᱦᱚᱸᱢ ᱮᱥᱴᱤ ᱠᱮᱫ ᱠᱚᱣᱟ, ᱚᱠᱟ ᱨᱮᱞᱮ ᱵᱟᱹᱜᱤᱭᱟ? ᱢᱮᱱᱫᱚ ᱟᱵᱚᱣᱟᱜ ᱦᱚᱠ ᱩᱱᱠᱩ ᱠᱚ ᱦᱟᱛᱟᱣᱟ᱾ ᱱᱤᱛᱚᱜ ᱟᱠᱚ ᱟᱵᱚᱣᱟᱜ ᱡᱟᱭᱜᱟ ᱠᱚᱠᱚ ᱠᱤᱨᱤᱧ ᱫᱟᱲᱮᱭᱟᱜᱼᱟ ᱡᱩᱫᱤ ᱠᱚ ᱮᱥᱴᱤ ᱠᱮᱫ ᱠᱚᱣᱟ᱾ ᱟᱨ ᱢᱮᱱ ᱠᱟᱨᱚᱱ ᱫᱚ ᱱᱚᱜᱼᱚᱭ ᱱᱚᱣᱟ, ᱢᱟᱱᱮ ᱱᱤᱭᱚᱢ ᱢᱮᱱᱟᱜ ᱠᱟᱜᱼᱟ, ᱮᱥᱴᱤ ᱟᱹᱫᱤᱵᱟᱹᱥᱤ ᱦᱚᱲᱟᱜ ᱡᱟᱭᱜᱟ ᱱᱚᱱ ᱟᱹᱫᱤᱵᱟᱹᱥᱤ ᱵᱟᱭ ᱠᱤᱨᱤᱧ ᱫᱟᱲᱮᱭᱟᱜᱼᱟ᱾ ᱟᱫᱚ ᱡᱩᱫᱤ ᱦᱟᱹᱱᱤ ᱦᱚᱸᱭ ᱮᱥᱴᱤ ᱟᱭ, ᱛᱚᱵᱮ ᱢᱟᱭ ᱠᱤᱨᱤᱧ ᱫᱟᱲᱮᱭᱟᱜᱼᱟᱭ᱾ ᱡᱤᱱᱤᱥ ᱫᱚ ᱱᱚᱜᱼᱚᱭ ᱱᱚᱣᱟ᱾ ᱟᱫᱚ ᱦᱟᱹᱱᱠᱩ ᱠᱚᱠᱚ ᱮᱥᱴᱤ ᱠᱮᱫ ᱠᱚ ᱠᱷᱟᱱ, ᱟᱫᱚ ᱪᱮᱫᱟᱜ ᱵᱟᱢ ᱛᱟᱯᱟᱢᱟ? ᱢᱟᱱᱮ ᱥᱚᱨᱠᱟᱨ ᱜᱮ ᱜᱩᱴ ᱜᱩᱴᱮ ᱛᱟᱯᱟᱢ ᱦᱚᱪᱚᱭᱮᱫ ᱠᱚᱣᱟ, ᱥᱚᱨᱠᱟᱨ ᱜᱮ, ᱚᱠᱚᱭ ᱦᱚᱸ ᱵᱟᱝ᱾ ᱩᱱᱫᱤᱱ ᱵᱟᱠᱚ ᱛᱟᱯᱟᱢ ᱞᱮᱱᱟ, ᱱᱚᱜᱼᱚᱭ ᱥᱚᱨᱠᱟᱨ ᱦᱮᱡ ᱮᱱ ᱯᱚᱨᱮ ᱱᱤᱛ ᱠᱚ ᱛᱟᱯᱟᱢ ᱠᱟᱱᱟ ᱜᱩᱴ ᱜᱩᱴ᱾ ᱢᱟᱱᱮ ᱥᱤᱪᱩᱭᱮᱥᱚᱱ ᱱᱚᱝᱠᱟ ᱠᱟᱱᱟ ᱵᱷᱟᱨᱚᱛ ᱫᱤᱥᱚᱢ ᱛᱟᱞᱟ ᱨᱮᱱᱟᱜ ᱟᱹᱫᱤᱵᱟᱹᱥᱤ ᱠᱚᱣᱟᱜ, ᱥᱯᱮᱥᱟᱞᱤ ᱮᱴᱟᱜ ᱠᱚᱣᱟᱜ ᱫᱚ ᱵᱟᱹᱧ ᱞᱟᱹᱭᱟ, ᱟᱹᱫᱤᱵᱟᱹᱥᱤ ᱠᱚᱣᱟᱜ ᱥᱤᱪᱩᱭᱮᱥᱚᱱ ᱱᱚᱝᱠᱟ ᱠᱟᱱᱟ ᱡᱟᱦᱟᱸ ᱵᱟᱝ ᱞᱟᱹᱭ ᱵᱮᱥᱟ᱾ ᱟᱹᱰᱤ ᱠᱷᱟᱛᱟᱨᱱᱟᱠ, ᱟᱹᱰᱤ ᱵᱷᱚᱭᱟᱱᱚᱠ᱾ ᱚᱱᱟ ᱠᱷᱟᱹᱛᱤᱨ ᱥᱤᱪᱩᱭᱮᱥᱚᱱ ᱠᱷᱟᱨᱟᱯᱚᱜ ᱠᱟᱱᱟ᱾ ᱟᱜᱟᱢ ᱫᱤᱱ ᱨᱮ ᱟᱵᱚᱣᱟᱜ ᱯᱟᱹᱲᱤ ᱦᱚᱸ ᱥᱮᱴᱮᱨᱚᱜ᱾ ᱢᱟᱱᱮ ᱡᱟᱦᱟᱸ ᱵᱩᱡᱷᱟᱹᱜ ᱠᱟᱱᱟ ᱥᱮ ᱱᱩᱭ ᱥᱚᱨᱠᱟᱨ ᱫᱚ ᱟᱵᱚ ᱟᱹᱫᱤᱵᱟᱹᱥᱤ ᱡᱟᱭᱜᱟ ᱫᱚ ᱤᱫᱤ ᱠᱟᱛᱮᱫ ᱜᱮ ᱛᱟᱦᱮᱱᱟ, ᱟᱨ ᱡᱚᱛᱚ ᱠᱳᱢᱯᱟᱱᱤ ᱮᱢ ᱪᱟᱵᱟ ᱟᱠᱚᱣᱟᱭ᱾ ᱩᱱᱤ ᱧᱮᱞᱮᱫᱟᱭ ᱟᱹᱫᱤᱵᱟᱹᱥᱤ ᱡᱚᱞ ᱡᱚᱝᱜᱚᱞ ᱡᱚᱢᱤᱱ ᱡᱟᱦᱟᱸ ᱵᱚᱱ ᱞᱟᱹᱭᱮᱫᱼᱟ, ᱚᱱᱟ ᱫᱚ ᱟᱵᱚᱣᱟᱜ ᱠᱟᱱᱟ᱾ ᱟᱵᱚᱣᱟᱜ ᱱᱤᱛᱤ ᱛᱮ ᱪᱟᱞᱟᱜᱼᱟ, ᱚᱱᱟ ᱵᱟᱠᱷᱨᱟ ᱦᱚᱸ ᱢᱮᱱᱟᱜ ᱠᱟᱜᱼᱟ ᱟᱹᱭᱤᱱ ᱠᱟᱹᱱᱩᱱ᱾ ᱢᱮᱱᱠᱷᱟᱱ ᱱᱤᱛᱚᱜ ᱚᱱᱟ ᱠᱚ ᱵᱚᱫᱚᱞ ᱵᱟᱫᱟᱞ ᱠᱟᱛᱮ ᱪᱮᱫ ᱮ ᱪᱤᱠᱟᱹᱭᱮᱫᱼᱟ, ᱚᱱᱟ ᱠᱚ ᱦᱟᱛᱟᱣ ᱥᱟᱱᱟᱭᱮ ᱠᱟᱱᱟ᱾ ᱚᱱᱟ ᱵᱩᱨᱩ, ᱚᱱᱟ ᱫᱟᱨᱮ ᱱᱟᱹᱲᱤ ᱡᱷᱚᱛᱚ ᱚᱱᱟ ᱡᱟᱭᱜᱟ ᱦᱟᱢᱮᱴ ᱥᱟᱱᱟᱭᱮ ᱠᱟᱱᱟ᱾ ᱤᱱᱟᱹ ᱠᱷᱟᱱ ᱫᱚ ᱪᱮᱫ, ᱚᱸᱰᱮ ᱠᱳᱢᱯᱟᱱᱤ ᱮᱢᱟ ᱠᱚ ᱠᱷᱟᱱ, ᱚᱸᱰᱮ ᱯᱷᱮᱠᱴᱨᱤ ᱠᱚ ᱦᱩᱭᱩᱜ ᱠᱷᱟᱱ, ᱩᱱᱤ ᱚᱸᱰᱮ ᱠᱷᱚᱱ ᱯᱩᱭᱥᱟᱹᱭ ᱧᱟᱢᱟᱭ ᱥᱮ᱾ ᱱᱩᱠᱩ ᱟᱹᱫᱤᱵᱟᱹᱥᱤ ᱫᱚᱠᱚ ᱡᱟᱦᱟᱸᱭᱮᱱ ᱜᱮ, ᱟᱵᱚ ᱫᱚ ᱟᱫᱚ ᱞᱟᱴᱷᱤ ᱪᱟᱨᱡᱽ ᱯᱟᱲᱟᱜ ᱠᱟᱱᱟ ᱱᱤᱛᱚᱜ ᱫᱚ᱾ ᱞᱟᱴᱷᱤ ᱪᱟᱨᱡᱽ, ᱢᱟ ᱫᱟᱹᱲ ᱢᱮ ᱦᱟᱱᱛᱮ᱾ ᱳᱭᱮᱥᱴ ᱵᱮᱝᱜᱚᱞ ᱟᱨ ᱡᱷᱟᱲᱠᱷᱚᱸᱰ ᱨᱮᱱᱟᱜ ᱠᱟᱛᱷᱟ ᱦᱚᱸ ᱯᱩᱨᱟᱹ ᱥᱮᱢ ᱥᱤᱪᱩᱭᱮᱥᱚᱱ᱾ ᱳᱭᱮᱥᱴ ᱵᱮᱝᱜᱚᱞ ᱨᱮᱦᱚᱸ ᱵᱷᱤᱰᱤᱭᱳ ᱵᱷᱟᱭᱨᱟᱞᱚᱜ ᱠᱟᱱᱟ, ᱚᱸᱰᱮ ᱦᱚᱸᱠᱚ ᱫᱟᱞ ᱦᱚᱪᱚᱜ ᱠᱟᱱᱟ ᱟᱹᱫᱤᱵᱟᱹᱥᱤ᱾ ᱟᱵᱚ ᱩᱲᱤᱥᱥᱟ ᱵᱷᱚᱸᱡᱽ ᱫᱤᱥᱚᱢ ᱨᱮᱱᱟᱜ ᱥᱤᱪᱩᱭᱮᱥᱚᱱ ᱵᱚᱱ ᱧᱮᱞ ᱠᱮᱜᱼᱟ, ᱚᱸᱰᱮ ᱦᱚᱸ ᱯᱩᱞᱤᱥ ᱴᱷᱮᱡ ᱠᱷᱚᱡ ᱠᱚ ᱫᱟᱞ ᱦᱚᱪᱚᱭᱮᱱᱟ᱾ ᱵᱟᱨᱭᱟ ᱯᱮᱭᱟ ᱜᱷᱚᱴᱚᱱᱟ ᱥᱩᱨ ᱥᱩᱨ ᱜᱷᱚᱴᱟᱣᱮᱱᱟ᱾ ᱳᱭᱮᱥᱴ ᱵᱮᱝᱜᱚᱞ ᱨᱮᱠᱚ ᱫᱟᱞ ᱦᱚᱪᱚᱜ ᱠᱟᱱᱟ, ᱡᱷᱟᱲᱠᱷᱚᱸᱰ ᱥᱮᱫ ᱨᱮᱦᱚᱸ ᱠᱚ ᱫᱟᱞ ᱦᱚᱪᱚᱜ ᱠᱟᱱᱟ᱾ ᱥᱤᱪᱩᱭᱮᱥᱚᱱ ᱱᱚᱜᱼᱚ ᱱᱚᱝᱠᱟᱜ ᱠᱟᱱᱟ᱾ ᱟᱹᱫᱤᱵᱟᱹᱥᱤᱭᱟᱜ ᱡᱟᱭᱜᱟ ᱪᱮᱛᱟᱱ ᱨᱮ ᱡᱷᱚᱛᱚ ᱦᱚᱲᱟᱜ ᱱᱚᱡᱚᱨ ᱢᱮᱱᱟᱜᱼᱟ᱾ ᱥᱮ ᱱᱩᱠᱩ ᱩᱱᱟᱹᱜ ᱰᱷᱮᱨ ᱡᱟᱭᱜᱟ ᱫᱚᱦᱚ ᱠᱟᱛᱮ ᱪᱮᱫ ᱠᱚ ᱪᱤᱠᱟᱹᱭᱮᱫᱼᱟ? ᱟᱵᱚ ᱢᱟ ᱡᱟᱭᱜᱟ ᱛᱟᱦᱮᱱ ᱨᱮᱦᱚᱸ ᱟᱹᱠᱷᱨᱤᱧ ᱢᱟ ᱵᱟᱢ ᱟᱹᱠᱷᱨᱤᱧᱟ ᱥᱮ, ᱵᱚᱨᱚᱝ ᱤᱱᱠᱟᱹ ᱜᱮ ᱛᱟᱦᱮᱸ ᱠᱚᱜᱼᱟ ᱯᱩᱲᱤᱭᱟᱹ ᱜᱮ᱾ ᱟᱵᱚ ᱫᱚ ᱟᱹᱠᱷᱨᱤᱧ ᱫᱚ ᱵᱟᱵᱚᱱ ᱟᱹᱠᱷᱨᱤᱧᱟ᱾ ᱟᱫᱚ ᱡᱚᱠᱷᱚᱱ ᱦᱟᱸᱰᱮ ᱦᱟᱸᱜ ᱨᱮᱠᱚᱨᱰ ᱠᱚᱨᱮ ᱠᱚ ᱧᱮᱞᱮᱫᱼᱟ, ᱦᱮᱸ, ᱱᱚᱜᱼᱚ ᱱᱚᱣᱟ ᱮᱨᱤᱭᱟ ᱨᱮ ᱟᱹᱰᱤ ᱜᱟᱱ ᱡᱟᱭᱜᱟ ᱢᱮᱱᱟᱜᱼᱟ, ᱪᱮᱫ ᱠᱟᱹᱢᱤ ᱨᱮᱠᱚ ᱞᱟᱜᱟᱣ ᱠᱟᱜᱼᱟ? ᱡᱚᱠᱷᱚᱱ ᱠᱚ ᱛᱚᱨᱡᱚᱢᱟᱭᱟ, ᱪᱮᱫ ᱠᱟᱹᱢᱤ ᱨᱮᱦᱚᱸ ᱵᱟᱠᱚ ᱞᱟᱜᱟᱣ ᱠᱟᱜᱼᱟ, ᱱᱚᱣᱟ ᱡᱟᱭᱜᱟ ᱢᱟ ᱤᱱᱠᱟᱹ ᱜᱮ ᱢᱮᱱᱟᱜᱼᱟ᱾ ᱟᱨ ᱟᱹᱫᱤᱵᱟᱹᱥᱤ ᱦᱚᱲ ᱢᱟ ᱠᱟᱹᱴᱤᱡ ᱠᱟᱹᱴᱤᱡ ᱠᱩᱢᱵᱟᱹ ᱚᱲᱟᱜ ᱨᱮᱠᱚ ᱛᱟᱦᱮᱱ ᱠᱟᱱᱟ, ᱛᱚᱵᱮ ᱱᱩᱱ ᱢᱟᱨᱟᱝ ᱡᱟᱭᱜᱟ ᱪᱮᱫ ᱠᱚ ᱪᱤᱠᱟᱹᱭᱟ? ᱦᱮᱸ, ᱱᱩᱠᱩ ᱫᱚ ᱵᱚᱢ ᱛᱟᱱᱟᱜ ᱜᱤᱰᱤᱭᱟᱠᱚ ᱯᱮ, ᱵᱟᱱᱫᱩᱠ ᱛᱮ ᱴᱷᱩ ᱠᱚᱯᱮ, ᱵᱟᱠᱷᱟᱡ ᱫᱚ ᱞᱟᱴᱷᱤ ᱪᱟᱨᱡᱽ ᱠᱚᱯᱮ, ᱫᱟᱹᱲᱟ ᱠᱚ ᱡᱟᱦᱟᱸ ᱥᱮᱫ ᱜᱮ᱾ ᱟᱨ ᱱᱚᱣᱟ ᱡᱟᱭᱜᱟ ᱫᱚ ᱟᱵᱚᱣᱟᱜ ᱦᱩᱭᱩᱜᱼᱟ᱾ ᱚᱱᱟ ᱥᱤᱪᱩᱭᱮᱥᱚᱱ ᱴᱷᱤᱠ ᱮᱠᱡᱟᱠᱴ ᱚᱱᱠᱟᱱ ᱥᱤᱪᱩᱭᱮᱥᱚᱱ ᱜᱮ ᱦᱩᱭᱩᱜ ᱠᱟᱱᱟ᱾ ᱩᱲᱤᱥᱥᱟ ᱨᱮ ᱡᱟᱦᱟᱸ ᱥᱚᱠᱛᱚ ᱠᱚ ᱞᱟᱴᱷᱤ ᱪᱟᱨᱡᱽ ᱠᱮᱫ ᱠᱚᱣᱟ, ᱚᱱᱟ ᱢᱤᱢᱤᱫᱴᱟᱝ ᱟᱹᱛᱩ ᱫᱚ ᱯᱩᱨᱟᱹ ᱠᱚ ᱫᱟᱞ ᱧᱤᱨ ᱪᱟᱵᱟ ᱠᱮᱫ ᱠᱚᱣᱟ᱾ ᱜᱩᱴ ᱜᱩᱴ ᱫᱤᱱᱮ ᱫᱟᱞ ᱢᱮ ᱫᱚᱭ, ᱵᱟᱱᱫᱩᱠ ᱠᱚᱛᱮ ᱴᱷᱩ ᱢᱮ ᱫᱚᱭ, ᱚᱠᱟᱨᱮᱢ ᱛᱟᱦᱮᱱᱟ? ᱫᱟᱹᱲᱟᱢ ᱵᱚᱛᱚᱨ ᱛᱮ, ᱡᱤᱣᱤ ᱡᱟᱞᱟ ᱛᱮ᱾ ᱱᱚᱝᱠᱟᱱ ᱜᱷᱚᱴᱚᱱᱟ ᱜᱷᱚᱴᱟᱜ ᱠᱟᱱᱟ᱾ ᱢᱟᱱᱮ ᱵᱷᱟᱨᱚᱛ ᱫᱤᱥᱚᱢ ᱛᱟᱞᱟᱨᱮ᱾ ᱡᱚᱛᱚᱱᱟᱜ ᱜᱮ ᱥᱚᱨᱠᱟᱨ ᱵᱟᱲᱟᱭ ᱟᱛᱮᱫ ᱜᱮ ᱠᱚᱨᱟᱣᱮᱫᱼᱟᱭ᱾ ᱪᱤᱠᱟᱹᱛᱮ ᱱᱩᱠᱩᱧ ᱞᱟᱜᱟ ᱠᱚᱣᱟ, ᱱᱚᱜᱼᱚᱭ ᱱᱚᱣᱟ ᱦᱩᱭᱩᱜ ᱠᱟᱱᱟ ᱢᱮᱱ᱾ ᱤᱱᱟᱹ ᱠᱷᱟᱱ ᱫᱚ ᱚᱱᱟ ᱡᱟᱭᱜᱟ ᱟᱡ ᱮ ᱤᱫᱤᱭᱟ᱾ ᱢᱟᱱᱮ ᱚᱱᱟᱜᱮ ᱯᱳᱭᱞᱳ ᱨᱤᱧ ᱞᱟᱹᱭ ᱠᱮᱫ ᱞᱮᱠᱟ, ᱵᱨᱤᱴᱤᱥ ᱥᱟᱥᱚᱱ ᱠᱷᱚᱱ ᱦᱚᱸ ᱵᱟᱹᱲᱛᱤᱜ ᱠᱟᱱᱟ ᱱᱤᱛᱟᱜ ᱥᱤᱪᱩᱭᱮᱥᱚᱱ ᱫᱚ᱾ ᱟᱹᱰᱤ ᱵᱷᱚᱭᱟᱱᱚᱠ ᱥᱤᱪᱩᱭᱮᱥᱚᱱ ᱠᱨᱤᱭᱮᱴᱚᱜ ᱠᱟᱱᱟ᱾ ᱚᱱᱟ ᱠᱷᱟᱹᱛᱤᱨ ᱵᱟᱠᱚ ᱞᱟᱹᱭᱟ, ᱚᱞ ᱠᱷᱟᱱ ᱫᱚ ᱵᱷᱟᱹᱜᱤ ᱴᱷᱤᱠ ᱚᱞᱚᱜ ᱢᱮ, ᱱᱚᱞᱮᱡᱽ ᱵᱚᱞᱚᱣᱟᱜ ᱢᱮ᱾ ᱡᱩᱫᱤ ᱵᱟᱢ ᱚᱞᱚᱜ ᱠᱟᱱᱟ, ᱴᱳᱴᱟᱞ ᱟᱞᱚᱢ ᱚᱞᱚᱜᱼᱟ᱾ ᱟᱛᱨᱟ ᱢᱟᱛᱨᱟ ᱚᱞ ᱵᱟᱞᱟ ᱫᱚ ᱥᱮ ᱦᱟᱱᱛᱮ ᱥᱮ ᱱᱟᱛᱮ᱾ ᱱᱤᱛᱟᱜ ᱥᱤᱪᱩᱭᱮᱥᱚᱱ ᱚᱱᱠᱟ, ᱫᱤᱥᱚᱢ ᱡᱟᱦᱟᱸᱭ ᱪᱟᱹᱞᱩᱭᱮᱫᱼᱟᱭ, ᱩᱱᱤ ᱴᱷᱮᱱ ᱫᱚ ᱩᱱᱟᱹᱜ ᱱᱚᱞᱮᱡᱽ ᱵᱟᱹᱱᱩᱜ ᱠᱟᱜᱼᱟ, ᱩᱱᱟᱹᱜ ᱵᱷᱟᱹᱜᱤ ᱱᱚᱞᱮᱡᱽ ᱫᱚ ᱵᱟᱹᱱᱩᱜ ᱠᱟᱜᱼᱟ, ᱟᱛᱨᱟ ᱢᱟᱛᱨᱟ᱾ ᱚᱱᱟ ᱠᱷᱟᱹᱛᱤᱨ ᱡᱟᱦᱟᱸ ᱜᱮ ᱩᱱᱠᱩ ᱠᱤᱥᱟᱹᱬ ᱦᱚᱲ, ᱡᱟᱦᱟᱸ ᱴᱮᱞᱮᱱᱴ ᱦᱚᱲ ᱡᱟᱦᱟᱱᱟᱜ ᱠᱚ ᱞᱟᱹᱭᱮᱜᱼᱟ, ᱚᱱᱟ ᱜᱮ ᱱᱩᱭᱮ ᱪᱤᱠᱟᱹᱭᱟ᱾ ᱦᱟᱱᱟ ᱠᱷᱟᱱ ᱦᱟᱱᱟ, ᱱᱟᱣᱟ ᱠᱷᱟᱱ ᱱᱟᱣᱟ, ᱟᱹᱫᱤᱵᱟᱹᱥᱤ ᱫᱚᱠᱚ ᱡᱟᱦᱟᱸᱭᱮᱱ ᱜᱮ, ᱜᱚᱡ ᱦᱚᱪᱚᱱᱚᱜ ᱠᱚ᱾ ᱱᱚᱜᱼᱚ ᱱᱚᱣᱟ ᱦᱩᱭᱩᱜ ᱠᱟᱱᱟ ᱠᱟᱛᱷᱟ᱾ ᱫᱚ ᱱᱚᱣᱟ ᱵᱷᱤᱰᱤᱭᱳ ᱞᱟᱛᱟᱨ ᱨᱮ ᱠᱚᱢᱮᱱᱴ ᱛᱟᱵᱚᱱ ᱯᱮ᱾ ᱟᱹᱰᱤ ᱫᱩᱠ ᱱᱚᱣᱟ ᱠᱚ ᱪᱤᱛᱟᱹᱨ ᱧᱮᱞ ᱛᱤᱧ ᱵᱩᱡᱷᱟᱹᱣ ᱠᱮᱜᱼᱟ᱾ ᱟᱨ ᱚᱠᱟ ᱠᱚᱨᱮ ᱜᱷᱚᱴᱚᱱᱟ ᱠᱚ ᱜᱷᱚᱴᱟᱜ ᱠᱟᱱ ᱠᱷᱟᱱ, ᱚᱱᱟ ᱠᱚᱦᱚᱸ ᱠᱚᱢᱮᱱᱴ ᱠᱟᱛᱮ ᱵᱟᱲᱟᱭ ᱦᱚᱪᱚᱧ ᱛᱟᱵᱚᱱ ᱯᱮ᱾ ᱵᱷᱤᱰᱤᱭᱳ ᱛᱟᱞᱟ ᱛᱮᱵᱚᱱ ᱟᱹᱜᱩᱭᱟ᱾ ᱱᱚᱣᱟ ᱵᱷᱤᱰᱤᱭᱳ ᱫᱚ ᱱᱚᱛᱮ ᱨᱤᱧ ᱢᱩᱪᱟᱹᱫ ᱠᱮᱜᱼᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾